ᱯᱩᱭᱞᱩ ᱨᱮ ᱨᱤᱞᱟᱹᱢᱟᱞᱟ ᱴᱤᱵᱷᱤ ᱯᱟᱦᱴᱟ ᱠᱷᱚᱱᱟᱜ ᱤᱧ ᱜᱮ ᱫᱤᱯᱟ ᱴᱩᱰᱩ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱦᱚᱲ ᱠᱚ ᱢᱮᱱᱟ ᱟᱹᱫᱤᱵᱟᱹᱥᱤ ᱫᱚ ᱵᱩᱫᱷᱤ ᱜᱮᱭᱟᱱ ᱠᱚᱢ ᱛᱟᱠᱚᱣᱟ, ᱡᱷᱚᱛᱚᱱᱟᱜ ᱠᱟᱹᱢᱤ ᱨᱮᱜᱮ ᱯᱟᱹᱪᱷᱞᱟᱹ ᱨᱮᱵᱚᱱ ᱛᱟᱦᱮᱱᱟ᱾ ᱤᱠᱷᱟᱹᱱ ᱱᱚᱣᱟ ᱩᱭᱦᱟᱹᱨ ᱫᱚ ᱵᱷᱩᱞᱮ ᱯᱨᱚᱢᱟᱬ ᱟᱠᱟᱫᱼᱟ ᱢᱤᱫ ᱥᱟᱱᱛᱟᱲ ᱦᱚᱲ, ᱧᱩᱛᱩᱢ ᱛᱟᱭ ᱫᱚ ᱡᱤᱛᱮᱱᱫᱨᱚ ᱦᱟᱸᱥᱫᱟ᱾ ᱢᱮᱥᱤᱱ ᱨᱮ ᱴᱟᱠᱟ ᱥᱟᱢᱵᱟᱣ ᱞᱮᱠᱷᱟᱱ ᱜᱮ ᱯᱮᱴᱨᱳᱞ ᱥᱩᱱᱩᱢ ᱚᱰᱚᱠᱚᱜ ᱠᱟᱱᱟ᱾ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱦᱚᱨᱤᱪᱚᱱᱫᱚᱱᱯᱩᱨ ᱵᱚᱱᱚᱛ ᱨᱮᱱᱟᱜ ᱵᱨᱟᱦᱢᱚᱬᱤᱯᱟᱲ ᱟᱛᱳ ᱨᱤᱱᱤᱡ ᱡᱤᱛᱮᱱᱫᱨᱚᱱᱟᱛᱷ ᱦᱟᱸᱥᱫᱟ, ᱟᱭᱳ ᱧᱩᱛᱩᱢ ᱰᱩᱢᱩᱱᱤ ᱦᱟᱸᱥᱫᱟ ᱟᱨ ᱵᱟᱵᱟ ᱧᱩᱛᱩᱢ ᱫᱚ ᱠᱟᱹᱱᱦᱩᱪᱚᱨᱚᱱ ᱦᱟᱸᱥᱫᱟ᱾ ᱱᱩᱭ ᱢᱤᱫᱴᱟᱝ ᱚᱫᱽᱵᱷᱩᱛ ᱢᱮᱥᱤᱱ ᱠᱤᱱ ᱵᱮᱱᱟᱣ ᱟᱠᱟᱫᱼᱟ, ᱡᱟᱦᱟᱸ ᱠᱤ ᱴᱟᱠᱟ ᱥᱟᱢᱵᱟᱣ ᱞᱮᱠᱷᱟᱱ ᱯᱮᱴᱨᱳᱞ ᱥᱩᱱᱩᱢ ᱩᱰᱩᱠᱚᱜᱼᱟ᱾ ᱱᱚᱣᱟ ᱢᱮᱥᱤᱱ ᱵᱮᱱᱟᱣ ᱞᱟᱹᱜᱤᱫ ᱛᱮ 10,000 ᱴᱟᱠᱟ ᱠᱷᱚᱨᱪᱟ ᱟᱠᱟᱱᱟ ᱟᱨ ᱛᱮᱭᱟᱨ ᱞᱟᱹᱜᱤᱫ 8 ᱪᱟᱸᱫᱚ ᱞᱟᱜᱟᱣ ᱟᱠᱟᱱᱟ᱾ ᱱᱩᱭᱟᱜ ᱵᱚᱭᱚᱥ ᱫᱚ 26 ᱵᱚᱪᱷᱚᱨ ᱛᱟᱭ᱾ ᱯᱟᱲᱦᱟᱣ ᱫᱚ ᱢᱟᱛᱨᱚ ᱢᱮᱴᱨᱤᱠ᱾ ᱜᱚᱢᱠᱮ, ᱟᱹᱵᱤᱱᱟᱜ ᱩᱯᱨᱩᱢ? ᱤᱧᱟᱹᱜ ᱧᱩᱛᱩᱢ ᱫᱚ ᱡᱤᱛᱮᱱᱫᱨᱚ ᱦᱮᱢᱵᱨᱚᱢ᱾ ᱟᱹᱛᱩ ᱫᱚ? ᱟᱹᱛᱩ ᱫᱚ ᱵᱟᱹᱭᱱᱯᱟᱲ, ᱱᱚᱰᱮ ᱜᱮ᱾ ᱟᱪᱪᱷᱟ, ᱱᱚᱣᱟ ᱡᱮ ᱢᱮᱥᱤᱱ ᱵᱤᱱ ᱵᱮᱱᱟᱣ ᱠᱮᱜᱼᱟ, ᱱᱚᱣᱟ ᱫᱚ ᱚᱠᱟ ᱨᱮᱵᱤᱱ ᱧᱮᱞ ᱞᱮᱫ ᱛᱟᱦᱮᱸᱫ ᱪᱮ ᱪᱮᱫ ᱞᱮᱠᱟ ᱨᱮᱵᱤᱱ ᱩᱭᱦᱟᱹᱨ ᱠᱮᱜᱼᱟ ᱢᱚᱱᱮᱨᱮ, ᱱᱚᱝᱠᱟᱱ ᱡᱤᱱᱤᱥ ᱵᱮᱱᱟᱣ ᱞᱮᱠᱷᱟᱱ ᱱᱚᱝᱠᱟ ᱦᱚᱲ ᱠᱚᱧ ᱥᱩᱵᱤᱫᱷᱟ ᱫᱟᱲᱮᱭᱟᱠᱚᱣᱟ ᱢᱮᱱᱛᱮ? ᱤᱞᱮᱠᱴᱨᱚᱱᱤᱠ ᱡᱤᱱᱤᱥ ᱫᱚ ᱧᱮᱞ ᱛᱮᱫᱚ ᱱᱟᱦᱟᱜ ᱠᱷᱟᱹᱞᱤᱢ ᱚᱱᱩᱢᱟᱱ ᱫᱟᱲᱮᱭᱟᱜᱼᱟ, ᱵᱷᱤᱛᱟᱹᱨ ᱨᱮ ᱪᱮᱫ ᱠᱟᱞᱠᱩᱞᱮᱥᱚᱱ ᱪᱮᱫ ᱞᱮᱠᱟ ᱠᱚᱨᱟᱣ, ᱚᱱᱟ ᱫᱚ ᱟᱢᱟᱜ ᱱᱤᱡᱮ ᱩᱯᱚᱨᱮ ᱰᱤᱯᱮᱱᱰᱟ᱾ ᱢᱮᱠᱟᱱᱤᱠᱟᱞ ᱡᱤᱱᱤᱥ ᱫᱚᱢ ᱧᱮᱞ ᱧᱟᱢᱟ, ᱵᱟᱝᱟ ᱦᱟᱱᱟ ᱱᱟᱠᱟᱜ ᱠᱟᱱᱟ, ᱵᱟᱝ ᱚᱱᱠᱟ ᱜᱮ ᱠᱚᱯᱤ ᱠᱟᱛᱮᱢ ᱵᱮᱱᱟᱣᱟ᱾ ᱤᱞᱮᱠᱴᱨᱚᱱᱤᱠ ᱫᱚ ᱵᱷᱤᱛᱟᱹᱨ ᱠᱷᱚᱱᱟᱜ ᱜᱮ ᱚᱱᱠᱟᱢ ᱠᱚᱨᱟᱣᱟ, ᱢᱟᱱᱮ ᱚᱠᱟ ᱡᱤᱱᱤᱥ ᱫᱚ ᱢᱟᱱᱮ ᱪᱮᱛᱟᱱ ᱠᱷᱚᱱᱟᱜ ᱡᱟᱦᱟᱸᱢ ᱧᱮᱞ ᱠᱮᱜᱼᱟ, ᱩᱱᱤ ᱪᱮᱫ ᱞᱮᱠᱟ ᱟᱡᱟᱜ ᱵᱚᱦᱚᱜ ᱠᱟᱹᱢᱤᱭᱟ ᱛᱟᱭ, ᱢᱮᱥᱤᱱ ᱛᱟᱭ, ᱚᱱᱟ ᱚᱱᱩᱥᱟᱨ ᱛᱮ ᱟᱢ ᱤᱭᱟᱹᱭᱟᱢ᱾ ᱟᱪᱪᱷᱟ ᱜᱚᱢᱠᱮ, ᱟᱹᱵᱤᱱᱟᱜ ᱢᱟᱱᱮ ᱠᱳᱣᱟᱞᱤᱯᱷᱤᱠᱮᱥᱚᱱ ᱫᱚ ᱛᱤᱱᱟᱹᱜ? ᱢᱮᱴᱨᱤᱠ ᱞᱤᱧ ᱯᱟᱥ ᱟᱠᱟᱫᱟ᱾ ᱡᱟᱥᱴ ᱢᱮᱴᱨᱤᱠ ᱯᱟᱥ? ᱦᱳᱭ᱾ ᱢᱤᱫᱴᱟᱝ ᱢᱮᱴᱨᱤᱠ ᱯᱟᱥ ᱠᱚᱲᱟ ᱦᱩᱭ ᱠᱟᱛᱮᱫ ᱛᱮᱦᱮᱧ ᱡᱩᱫᱤ ᱱᱩᱱᱟᱹᱜ ᱢᱟᱨᱟᱝ ᱩᱫᱽᱵᱷᱟᱵᱚᱱ ᱵᱟ ᱱᱚᱝᱠᱟᱱᱟᱜ ᱥᱤᱥᱴᱮᱢ ᱵᱤᱱ ᱵᱮᱱᱟᱣ ᱫᱟᱲᱮᱭᱟᱜ ᱠᱟᱱᱟ, ᱟᱨᱦᱚᱸ ᱤᱱᱟᱹ ᱢᱟᱲᱟᱝ ᱥᱮᱫ ᱵᱤᱱ ᱯᱟᱲᱦᱟᱣ ᱠᱚᱜ ᱠᱷᱟᱱ ᱟᱨᱦᱚᱸ ᱯᱟᱞᱮᱱ ᱱᱟᱯᱟᱭ ᱱᱟᱯᱟᱭ ᱡᱤᱱᱤᱥ ᱠᱚᱵᱤᱱ ᱩᱫᱽᱵᱷᱟᱵᱚᱱ ᱠᱮᱭᱟ, ᱪᱮᱫ ᱵᱤᱱ ᱟᱥᱟᱭᱮᱫᱼᱟ? ᱯᱟᱲᱦᱟᱣ ᱫᱚ ᱡᱤᱱᱤᱥ ᱦᱚᱸ ᱢᱤᱫᱴᱤᱡ ᱦᱩᱭᱩᱜ ᱠᱟᱱᱟ, ᱵᱳᱭ ᱯᱟᱲᱦᱟᱣ ᱯᱨᱮᱠᱴᱤᱠᱟᱞ ᱠᱚᱨᱟᱣ ᱫᱚ ᱟᱹᱰᱤ ᱰᱤᱯᱷᱟᱨᱮᱱᱴ᱾ ᱟᱨ ᱯᱟᱲᱦᱟᱣ ᱨᱮᱫᱚ ᱚᱠᱚᱭ ᱯᱨᱮᱠᱴᱤᱠᱟᱞ ᱵᱟᱠᱚ ᱠᱚᱨᱟᱣ ᱦᱚᱪᱚ ᱵᱤᱱᱟ᱾ ᱟᱹᱵᱤᱱ ᱯᱨᱮᱠᱴᱤᱠᱟᱞ ᱨᱮ ᱛᱤᱱᱟᱹᱜ ᱚᱠᱚᱭ ᱤᱱᱴᱟᱨᱮᱥᱴᱤᱝ ᱛᱟᱦᱮᱸ ᱠᱚᱜᱼᱟᱭ, ᱵᱳᱭ ᱯᱟᱲᱦᱟᱣ ᱫᱚ ᱟᱨᱦᱚᱸ ᱥᱚᱠᱛᱚ ᱵᱳᱨᱤᱝ᱾ ᱟᱨ ᱡᱩᱫᱤ ᱚᱠᱟᱨᱮ ᱢᱚᱱ ᱛᱟᱦᱮᱸ ᱠᱚᱜᱼᱟ, ᱤᱱᱴᱟᱨᱮᱥᱴᱤᱝ ᱛᱟᱦᱮᱸ ᱠᱚᱜᱼᱟ, ᱚᱱᱟ ᱫᱚ ᱯᱩᱨᱟᱹ ᱚᱠᱚᱭ ᱵᱟᱠᱚ ᱞᱟᱹᱭᱟᱢ ᱨᱮᱦᱚᱸ ᱱᱤᱡᱮ ᱜᱮ ᱯᱟᱱᱛᱮ ᱠᱟᱛᱮ ᱯᱟᱲᱦᱟᱣ ᱠᱟᱛᱮᱢ ᱧᱟᱢ ᱨᱩᱣᱟᱹᱲ ᱜᱮᱭᱟ᱾ ᱛᱚ ᱜᱚᱢᱠᱮ, ᱱᱚᱣᱟ ᱢᱮᱥᱤᱱ ᱵᱮᱱᱟᱣ ᱞᱟᱹᱜᱤᱫ ᱛᱤᱱᱟᱹᱜ ᱫᱤᱱ ᱜᱟᱱ ᱥᱚᱢᱚᱭ ᱞᱟᱜᱟᱣᱟᱫ ᱵᱤᱱ ᱛᱟᱦᱮᱸᱫ? ᱯᱷᱟᱥᱴ ᱢᱚᱰᱮᱞ ᱤᱧ ᱵᱮᱱᱟᱣ ᱞᱮᱫᱼᱟ ᱟᱨᱟᱢᱵᱚ ᱨᱮ, ᱡᱚᱠᱷᱚᱱ ᱫᱚ 8 ᱢᱟᱥ ᱜᱟᱱ ᱞᱟᱜᱟᱣ ᱟᱹᱫᱤᱧᱟ᱾ ᱛᱚ ᱱᱚᱣᱟ ᱨᱮ ᱛᱤᱱᱟᱹᱜ ᱜᱟᱱ ᱴᱟᱠᱟ ᱤᱱᱵᱷᱮᱥᱴ ᱦᱩᱭ ᱟᱠᱟᱱᱟ? ᱯᱷᱟᱥᱴ ᱢᱮᱥᱤᱱ ᱫᱚᱧ ᱵᱮᱱᱟᱣ ᱞᱮᱫᱟ, ᱩᱱ ᱡᱚᱠᱷᱚᱱ ᱫᱚ 10,000 ᱜᱟᱱ ᱤᱧ ᱞᱟᱜᱟᱣ ᱞᱮᱫᱼᱟ᱾ ᱛᱚ ᱚᱱᱟ 10,000 ᱫᱚ ᱟᱹᱵᱤᱱᱟᱜ ᱯᱚᱠᱮᱴ ᱠᱷᱚᱨᱪᱚ ᱠᱷᱚᱱ ᱫᱚᱦᱚ ᱠᱟᱛᱮᱫ ᱪᱮ ᱚᱲᱟᱜ ᱨᱮᱵᱤᱱ ᱠᱚᱭ ᱞᱮᱫ ᱠᱚ ᱛᱟᱦᱮᱸᱫ ᱚᱱᱠᱟ? ᱤᱧ ᱠᱟᱹᱴᱤᱡ ᱱᱟᱞᱦᱟ ᱧᱚᱜ ᱞᱮᱫᱼᱟ ᱟᱨ ᱤᱧ ᱫᱟᱫᱟ ᱠᱚᱧ ᱠᱚᱭ ᱞᱮᱫ ᱠᱚᱣᱟ ᱯᱚᱭᱥᱟ᱾ ᱟᱪᱪᱷᱟ, ᱟᱪᱪᱷᱟ᱾ ᱛᱚ ᱱᱤᱛᱚᱜ ᱱᱚᱣᱟ ᱠᱟᱹᱢᱤ ᱵᱤᱱ ᱥᱟᱠᱥᱮᱥ ᱠᱮᱜᱼᱟ, ᱡᱮ ᱚᱲᱟᱜ ᱨᱮᱱ ᱦᱚᱲ ᱱᱚᱣᱟ ᱤᱫᱤ ᱠᱟᱛᱮ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ ᱪᱮ ᱵᱟᱝ? ᱦᱚᱸ, ᱠᱩᱥᱤ ᱠᱚ ᱵᱩᱡᱷᱟᱹᱣᱟ᱾ ᱪᱮᱫ ᱦᱚᱸ ᱵᱟᱠᱚ ᱢᱤᱛᱟᱹᱧ ᱠᱟᱱᱟ ᱱᱮᱛᱟᱨ, ᱡᱟᱦᱟᱸ ᱥᱮᱫ ᱜᱤᱧ ᱫᱟᱬᱟ ᱵᱟᱲᱟᱭᱟ, ᱚᱠᱟᱭᱟᱹᱧ, ᱪᱮᱫ ᱦᱚᱸ ᱵᱟᱠᱚ ᱢᱤᱛᱟᱹᱧᱟ᱾ ᱛᱚ ᱱᱚᱰᱮ ᱫᱚ ᱦᱚᱲ ᱦᱚᱸ ᱛᱟᱦᱮᱱ ᱵᱟᱝ ᱞᱟᱹᱠᱛᱤᱜ ᱠᱟᱱᱟ, ᱱᱤᱡᱮ ᱛᱮᱜᱮ ᱯᱩᱭᱥᱟᱹ ᱥᱟᱢᱵᱟᱣ ᱠᱮᱫ ᱠᱷᱟᱱ ᱜᱮ ᱚᱰᱚᱠᱚᱜ ᱠᱟᱱᱟ᱾ ᱦᱮᱸ᱾ ᱦᱮᱸ᱾ ᱟᱪᱪᱷᱟ, ᱱᱚᱣᱟ ᱨᱮᱭᱟᱜ ᱤᱭᱟᱹ ᱫᱚ ᱪᱮᱫ ᱞᱮᱠᱟ, ᱟᱹᱵᱤᱱᱟᱜ ᱵᱮᱱᱤᱯᱷᱤᱴ ᱠᱚ ᱪᱮᱫ ᱞᱮᱠᱟ ᱦᱤᱡᱩᱜ ᱞᱮᱠᱟ ᱵᱤᱱ ᱵᱩᱡᱷᱟᱹᱣᱮᱫᱼᱟ? ᱫᱚᱠᱟᱱ ᱡᱟᱦᱟᱸ ᱞᱮᱠᱟ ᱵᱮᱱᱤᱯᱷᱤᱴ ᱠᱚ ᱧᱟᱢᱟ, ᱤᱧ ᱦᱚᱸ ᱚᱱᱠᱟ ᱜᱮ᱾ ᱠᱷᱟᱹᱞᱤ ᱱᱚᱣᱟ ᱫᱚ 24 ᱜᱷᱚᱱᱴᱟ ᱪᱟᱹᱞᱩᱜᱼᱟ ᱟᱨ ᱯᱩᱭᱥᱟᱹᱢ ᱥᱟᱢᱵᱟᱣ ᱞᱮᱠᱷᱟᱱ ᱚᱰᱚᱠᱚᱜᱼᱟ, ᱤᱱᱟᱹᱜᱮ ᱰᱤᱯᱷᱟᱨᱮᱱᱥ᱾ ᱟᱪᱪᱷᱟ, ᱠᱮᱵᱚᱞ 100 ᱴᱟᱠᱟ ᱯᱩᱭᱥᱟᱹ ᱜᱮ ᱤᱫᱤᱭᱟᱭ ᱪᱮ ᱟᱨᱦᱚᱸ 200 500 ᱦᱚᱸ ᱤᱫᱤ ᱜᱮᱭᱟᱭ? ᱤᱫᱤ ᱫᱚ ᱡᱮᱛᱮ ᱞᱮᱠᱟ ᱤᱫᱤᱭᱟ᱾ ᱤᱧ ᱫᱚ ᱢᱟᱱᱮ ᱱᱚᱣᱟ ᱞᱳᱠᱟᱞ ᱵᱟᱡᱮᱴ ᱤᱫᱤ ᱠᱟᱛᱮ, ᱢᱟᱱᱮ ᱱᱚᱰᱮ ᱨᱮᱱ ᱦᱚᱲ ᱛᱤᱱᱟᱹᱜ ᱠᱮᱯᱟᱥᱤᱴᱤ ᱢᱮᱱᱟᱜᱼᱟ, ᱛᱤᱱᱟᱹᱜ ᱟᱨᱦᱚᱸ ᱦᱚᱲ ᱢᱟ ᱟᱨᱦᱚᱸ 50 ᱴᱟᱠᱟ ᱡᱟᱦᱟᱸ ᱞᱮᱠᱟ ᱠᱚ ᱴᱚᱠᱟᱜᱼᱟ᱾ ᱟᱫᱚ ᱚᱱᱟ ᱴᱮᱝᱠᱤ ᱨᱮᱭᱟᱜ ᱢᱤᱫᱴᱤᱡ ᱤᱭᱟᱹ ᱦᱩᱭᱩᱜ ᱠᱟᱱᱟ ᱡᱮ ᱥᱩᱱᱩᱢ ᱡᱚᱨᱚᱜᱼᱟ, ᱟᱫᱚ 50 ᱴᱟᱠᱟ ᱤᱧᱟᱹᱜ ᱞᱚᱥᱚᱜᱼᱟ ᱥᱮ, ᱚᱱᱟᱛᱮ ᱵᱟᱹᱧ ᱤᱭᱟᱹᱭᱟ᱾ ᱚᱱᱟᱛᱮ ᱢᱤᱱᱤᱢᱟᱢ ᱤᱭᱟᱹ ᱫᱚ 100 ᱴᱟᱠᱟ ᱵᱤᱱ ᱫᱚᱦᱚ ᱟᱠᱟᱫᱼᱟ᱾ 100 ᱴᱟᱠᱟ ᱫᱚ ᱥᱟᱯᱳᱡᱽ ᱡᱚᱨᱚᱜ ᱨᱮᱦᱚᱸ ᱤᱧ ᱫᱚ ᱤᱱᱟᱹᱜ ᱞᱚᱥ ᱨᱮᱫᱚ ᱵᱟᱹᱧ ᱯᱟᱲᱟᱜᱼᱟ᱾ ᱟᱨ ᱪᱮᱫ ᱠᱚ ᱫᱤᱥᱚᱢ ᱦᱚᱲ ᱵᱤᱱ ᱢᱮᱛᱟ ᱠᱚᱣᱟ ᱱᱚᱣᱟ ᱤᱫᱤ ᱠᱟᱛᱮᱫ? ᱫᱤᱥᱚᱢ ᱦᱚᱲ ᱫᱚ ᱪᱮᱫ? ᱪᱮᱫ ᱞᱮᱠᱟᱱ ᱥᱚᱱᱫᱮᱥ ᱵᱤᱱ ᱮᱢᱟ ᱠᱚᱣᱟ? ᱟᱨ ᱦᱤᱡᱩᱜ ᱯᱮ ᱱᱚᱰᱮ ᱟᱨ ᱥᱩᱱᱩᱢ ᱠᱚ ᱫᱩᱞ ᱯᱮ᱾ ᱟᱨ ᱦᱳᱭ, ᱤᱧ ᱟᱨᱦᱚᱸ ᱚᱱᱟᱛᱮ ᱱᱟᱣᱟ ᱱᱟᱣᱟ ᱡᱤᱱᱤᱥ ᱤᱧ ᱵᱮᱱᱟᱣᱟ᱾ ᱟᱨᱚ ᱤᱧᱟᱹᱜ ᱯᱞᱟᱱ ᱫᱚ ᱟᱹᱰᱤ ᱢᱟᱨᱟᱝ ᱢᱟᱨᱟᱝ ᱢᱮᱱᱟᱜ ᱜᱮᱭᱟ ᱛᱤᱧ᱾ ᱟᱫᱚ ᱴᱮᱠᱱᱤᱠᱟᱞᱤ ᱢᱮᱱᱠᱷᱟᱱ ᱫᱚ ᱴᱮᱠᱱᱤᱠᱟᱞ ᱯᱞᱟᱱ ᱫᱚ ᱦᱩᱰᱤᱧ ᱜᱮ ᱧᱮᱞᱚᱜᱼᱟ, ᱠᱤᱱᱛᱩ ᱟᱜᱩ ᱠᱚ ᱚᱱᱟ ᱫᱚ ᱟᱹᱰᱤ ᱢᱟᱨᱟᱝ ᱠᱟᱹᱢᱤᱭᱟᱭ᱾ ᱪᱮᱫ ᱪᱮᱫ ᱮᱱᱨᱮᱦᱚᱸ ᱵᱤᱱ ᱫᱚᱦᱚ ᱟᱠᱟᱫᱼᱟ ᱢᱟᱲᱟᱝ ᱥᱮᱫ, ᱞᱚᱠᱠᱷᱚ ᱪᱮᱫ ᱵᱤᱱ ᱫᱚᱦᱚ ᱟᱠᱟᱫᱼᱟ? ᱜᱳᱞ ᱢᱟ ᱟᱹᱰᱤ ᱢᱟᱨᱟᱝ ᱢᱟᱨᱟᱝ ᱜᱮᱞᱤᱧ ᱫᱚᱦᱚ ᱟᱠᱟᱫᱼᱟ᱾ ᱵᱚᱨᱛᱚᱢᱟᱱ ᱦᱤᱥᱟᱹᱵ ᱛᱮᱫᱚ ᱱᱤᱛᱚᱜ ᱦᱩᱰᱤᱧ ᱦᱩᱰᱤᱧᱟᱜ ᱜᱤᱧ ᱞᱟᱹᱭ ᱫᱟᱲᱮᱭᱟᱵᱤᱱᱟ, ᱵᱟᱠᱷᱟᱡ ᱵᱷᱟᱹᱵᱤᱭᱟᱵᱤᱱ ᱵᱤᱥᱛᱤ ᱢᱟᱨᱟᱝ ᱮ ᱪᱤᱱᱛᱟᱹᱭᱮᱫᱼᱟ, ᱯᱟᱞᱮ ᱦᱟᱣᱟ ᱨᱮ ᱪᱤᱱᱛᱟᱹᱭᱮᱫᱼᱟ᱾ ᱱᱤᱛᱚᱜ ᱱᱟᱦᱟᱜ ᱚᱱᱟ ᱡᱩᱥ ᱢᱮᱥᱤᱱ ᱤᱧ ᱵᱮᱱᱟᱣᱟ ᱱᱟᱦᱟᱜ ᱟᱨ ᱯᱷᱩᱰ ᱰᱮᱞᱤᱵᱷᱟᱨᱤ ᱜᱟᱹᱰᱤᱧ ᱵᱮᱱᱟᱣᱮᱫᱼᱟ᱾ ᱟᱪᱪᱷᱟ, ᱱᱚᱣᱟ ᱡᱩᱥ ᱢᱮᱥᱤᱱ ᱦᱚᱸ ᱱᱚᱣᱟ ᱡᱟᱦᱟᱸ ᱞᱮᱠᱟ ᱯᱩᱭᱥᱟᱹ ᱥᱟᱵᱟ ᱠᱮᱫ ᱠᱷᱟᱱ? ᱦᱳᱭ, ᱥᱤᱢᱯᱚᱞ ᱜᱮᱭᱟ᱾ ᱚᱱᱟ ᱫᱚ ᱟᱨᱦᱚᱸ ᱢᱤᱴᱟᱨ ᱵᱟᱭ ᱞᱟᱜᱟᱜᱼᱟ, ᱟᱨᱦᱚᱸ ᱥᱤᱢᱯᱚᱞ᱾ ᱚᱱᱟ ᱫᱚ ᱢᱤᱱᱤᱢᱟᱢ ᱵᱟᱡᱮᱴ ᱛᱤᱱᱟᱹᱜ ᱛᱟᱦᱮᱱᱟ ᱚᱱᱟ ᱨᱮᱭᱟᱜ? ᱦᱳᱭ, ᱢᱟᱱᱮ ᱢᱮᱥᱤᱱ ᱨᱮᱭᱟᱜ? ᱢᱮᱥᱤᱱ ᱨᱮᱭᱟᱜ ᱵᱟᱡᱮᱴ ᱛᱤᱱᱟᱹᱜ ᱛᱟᱦᱮᱱᱟ? ᱚᱱᱟ ᱟᱹᱰᱤ ᱪᱟᱵᱟᱜᱼᱟ ᱥᱮ, ᱚᱱᱟ ᱵᱟᱭ ᱞᱟᱹᱭᱚᱜᱼᱟ᱾ ᱟᱪᱪᱷᱟ, ᱟᱪᱪᱷᱟ᱾ ᱟᱨ ᱫᱚ ᱯᱷᱩᱰ ᱰᱮᱞᱤᱵᱷᱟᱨᱤ ᱠᱟᱛᱷᱟ ᱵᱤᱱ ᱢᱮᱱᱮᱫᱼᱟ, ᱯᱷᱩᱰ ᱰᱮᱞᱤᱵᱷᱟᱨᱤ ᱥᱤᱥᱴᱮᱢ ᱫᱚ ᱪᱮᱫ ᱞᱮᱠᱟ, ᱵᱟᱭᱤᱠ ᱢᱟᱫᱽᱫᱷᱚᱢ ᱛᱮ ᱪᱮ ᱜᱟᱹᱰᱤ ᱵᱤᱱ? ᱚᱱᱟ ᱫᱚ ᱜᱟᱹᱰᱤ ᱜᱮᱛᱤᱧ ᱚᱱᱠᱟᱱᱟᱜ᱾ ᱢᱤᱫ ᱫᱷᱟᱣ ᱨᱮ ᱮᱠᱟᱛᱷᱟᱨᱮ 20ᱴᱤ ᱵᱤᱨᱭᱟᱱᱤ ᱤᱫᱤᱭᱟ᱾ 20ᱴᱤ ᱤᱫᱤᱭᱟ, ᱠᱤᱱᱛᱩ ᱥᱯᱤᱰ ᱛᱟᱭ ᱠᱚᱢ ᱛᱟᱦᱮᱱᱟ, 10 ᱠᱤᱞᱳᱢᱤᱴᱟᱨ ᱥᱯᱤᱰ ᱛᱟᱭ᱾ ᱱᱤᱛᱚᱜ 4G ᱛᱤᱧ ᱠᱚᱨᱟᱣᱮᱫ ᱛᱟᱦᱮᱸᱫ, ᱟᱫᱚ 4G ᱫᱚ ᱠᱟᱹᱴᱤᱡ ᱞᱮᱜᱽ ᱧᱚᱜᱚᱜᱼᱟ, ᱥᱯᱤᱰ ᱛᱟᱭ ᱵᱟᱭ ᱛᱟᱦᱮᱱᱟ᱾ ᱟᱪᱪᱷᱟ᱾ ᱢᱟᱱᱮ ᱦᱚᱲ ᱠᱚᱱᱴᱨᱳᱞᱮᱜᱼᱟᱭ ᱥᱮ᱾ ᱟᱫᱚ 5G ᱦᱮᱡ ᱞᱮᱱᱠᱷᱟᱱ ᱫᱚ ᱯᱩᱨᱟᱹ ᱟᱨᱟᱢ ᱥᱮ ᱱᱟᱜ ᱪᱟᱹᱞᱩᱜᱼᱟ᱾ ᱦᱤᱡᱩᱜᱼᱟ ᱱᱟᱦᱟᱜ ᱞᱚᱜᱚᱱ ᱫᱷᱟᱨᱟ, ᱱᱚᱣᱟ ᱠᱚᱨᱮ ᱫᱚ ᱵᱟᱭ ᱦᱤᱡᱩᱜ ᱨᱮᱦᱚᱸ, ᱡᱟᱡᱽᱯᱩᱨ ᱥᱮᱫ ᱠᱷᱚᱱᱟᱜ ᱦᱤᱡᱩᱜ ᱜᱮᱭᱟ, ᱚᱠᱟ ᱢᱟᱨᱟᱝ ᱢᱟᱨᱟᱝ ᱵᱟᱡᱟᱨ ᱠᱚᱨᱮ, ᱟᱨ ᱚᱸᱰᱮ ᱪᱟᱹᱞᱩᱜᱼᱟ᱾ ᱟᱫᱚ ᱯᱷᱩᱰ ᱰᱮᱞᱤᱵᱷᱟᱨᱤ ᱤᱭᱟᱹ ᱠᱚᱨᱮ ᱫᱚ ᱪᱮᱫ ᱪᱮᱫ ᱟᱭᱴᱮᱢ ᱠᱚ ᱛᱟᱦᱮᱱ ᱠᱟᱱᱟ? ᱯᱷᱩᱰ ᱰᱮᱞᱤᱵᱷᱟᱨᱤ ᱫᱚ ᱱᱟᱦᱟᱜ ᱚᱱᱟ ᱤᱫᱤ ᱠᱟᱛᱮ ᱚᱠᱟ ᱪᱮᱫ ᱞᱮᱠᱟ ᱠᱚᱢᱤᱥᱚᱱ ᱧᱟᱢᱚᱜᱼᱟ, ᱚᱱᱟ ᱦᱤᱥᱟᱹᱵ ᱛᱮ᱾ ᱟᱨ ᱯᱨᱟᱭ 300 ᱞᱤᱧ ᱪᱮᱥᱴᱟᱭᱟ ᱱᱟᱦᱟᱜ, ᱡᱮᱛᱮ ᱞᱮᱠᱟ ᱜᱮ᱾ ᱟᱨ ᱵᱟᱦᱟᱨ ᱠᱟᱱᱴᱨᱤ ᱨᱮᱫᱚ ᱪᱟᱹᱞᱩ ᱟᱠᱟᱱᱟ, ᱠᱤᱱᱛᱩ ᱚᱱᱠᱟ ᱫᱚ ᱠᱟᱹᱴᱤᱡ ᱩᱱᱠᱩ ᱫᱚ ᱯᱩᱭᱥᱟᱹ ᱵᱟᱞᱟ ᱦᱚᱲ ᱫᱚ, ᱟᱨ ᱰᱚᱞᱟᱨ ᱦᱤᱥᱟᱹᱵ ᱛᱮ ᱚᱱᱟ ᱫᱚ ᱟᱹᱰᱤ ᱜᱟᱱ ᱜᱮ ᱯᱟᱲᱟᱜ ᱠᱟᱱᱟ᱾ ᱟᱨ ᱱᱚᱰᱮ ᱫᱚ ᱨᱩᱯᱤᱡ ᱦᱤᱥᱟᱹᱵ ᱛᱮ ᱡᱩᱫᱤ ᱠᱚᱱᱵᱷᱟᱨᱴᱟᱢ, ᱤᱧ ᱫᱚ ᱤᱱᱟᱹᱜ ᱢᱟᱱᱮ ᱡᱟᱦᱟᱸ ᱛᱤᱱᱟᱹᱜ ᱟᱢ ᱥᱚᱯ ᱨᱮ ᱯᱨᱟᱭᱤᱥ ᱮᱢ ᱧᱟᱢᱟ, ᱤᱱᱟᱹᱜ ᱦᱤᱥᱟᱹᱵ ᱛᱮᱜᱮᱢ ᱧᱟᱢᱟ ᱱᱚᱣᱟ ᱤᱧᱟᱹᱜ ᱤᱭᱟᱹ ᱨᱮᱦᱚᱸ᱾ ᱢᱟᱱᱮ ᱠᱟᱹᱴᱤᱡ ᱦᱚᱸ ᱵᱟᱭ ᱮᱠᱥᱪᱮᱧᱡᱚᱜᱼᱟ᱾ ᱟᱨ ᱱᱮᱛᱟᱨ ᱡᱚᱦᱚᱜ ᱟᱵᱚ ᱡᱚᱢᱟᱴᱳ ᱪᱮ ᱥᱩᱭᱜᱤ ᱟᱠᱚᱣᱟᱜ ᱠᱚᱢᱯᱟᱞᱥᱟᱨᱤ ᱯᱨᱟᱭᱤᱥ ᱦᱟᱭ ᱛᱟᱦᱮᱱ ᱠᱟᱱᱟ᱾ ᱵᱟᱠᱷᱟᱡ ᱟᱹᱵᱤᱱ ᱡᱩᱫᱤ ᱜᱨᱳᱥᱟᱨᱤ ᱵᱤᱱ ᱤᱫᱤᱭᱟ ᱡᱚᱢᱮᱴᱳ ᱠᱷᱚᱱᱟᱜ, ᱜᱨᱳᱥᱟᱨᱤ ᱡᱟᱦᱟᱸ ᱰᱮᱞᱤᱵᱷᱟᱨᱤ ᱦᱩᱭᱩᱜ ᱠᱟᱱᱟ ᱯᱚᱨᱤᱭᱟ ᱯᱚᱨᱤᱭᱟ, ᱠᱚᱢᱯᱟᱞᱥᱟᱨᱤ ᱮᱠᱥᱴᱨᱟ ᱯᱩᱭᱥᱟᱹ ᱵᱟᱡᱟᱜ ᱜᱮᱭᱟ, ᱢᱟᱱᱮ ᱟᱹᱪᱩᱨ ᱠᱟᱛᱮ ᱨᱮᱦᱚᱸ ᱵᱟᱡᱟᱜ ᱜᱮᱭᱟ᱾ ᱵᱟᱡᱟᱜ᱾ ᱤᱧ ᱫᱚ ᱚᱱᱟ ᱠᱚ ᱡᱮᱛᱮ